ᱥᱟᱱᱟᱢ ᱠᱚᱜᱮ ᱡᱚᱦᱟᱨ᱾ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱝ ᱫᱚ ᱛᱟᱵᱚᱱ ᱱᱚᱜᱼᱚᱭ ᱵᱟᱹᱫᱽ ᱥᱮᱱ ᱥᱮᱱ ᱦᱩᱭᱩᱜ ᱠᱟᱱᱟ᱾ ᱟᱨ ᱤᱨᱚᱜ ᱮᱦᱚᱵ ᱟᱠᱟᱫᱼᱟ ᱵᱚᱱ ᱦᱚᱞᱟ ᱢᱟᱦᱫᱮᱨ ᱠᱷᱚᱱᱟᱜ ᱥᱚᱨᱦᱟᱭ ᱵᱟᱥᱠᱮ ᱛᱟᱨᱟ ᱜᱮ᱾ ᱟᱨ ᱱᱤᱛᱚᱝ ᱮᱱᱟᱝ ᱱᱟᱦᱟᱜ ᱵᱮᱲᱟ ᱵᱮᱲᱟ ᱥᱮᱱ ᱦᱩᱭᱩᱜ ᱠᱟᱱᱟ᱾ ᱟᱨ ᱱᱮᱛᱟᱨᱟᱜ ᱵᱮᱲᱟ ᱢᱟ ᱞᱚᱜᱚᱱ ᱵᱮᱲᱟᱜ ᱠᱟᱱᱟ ᱥᱮ, ᱚᱱᱟ ᱤᱫᱤ ᱛᱮ ᱚᱲᱟᱜ ᱨᱮᱱᱟᱜ ᱠᱟᱹᱢᱤ ᱜᱮ ᱵᱟᱝ ᱪᱟᱵᱟᱜ ᱠᱟᱱᱟ᱾ ᱛᱚ ᱱᱤᱛᱚᱝ ᱩᱛᱟᱹᱨ ᱛᱟᱵᱚᱱ ᱱᱚᱜᱼᱚᱭ ᱥᱮᱱᱚᱜ ᱠᱟᱹᱱᱟᱹᱧ᱾ ᱟᱨ ᱵᱟᱲᱜᱮ ᱠᱚ ᱥᱚᱠᱛᱚ ᱜᱟᱡᱟᱲ ᱟᱠᱟᱱᱟ, ᱟᱹᱣᱨᱤᱧ ᱥᱮᱴᱮᱨᱚᱜᱼᱟ᱾ ᱟᱨ ᱥᱟᱨ ᱫᱚ ᱵᱟᱹᱜᱤᱭᱟᱫᱤᱧᱟ, ᱩᱱᱤ ᱪᱟᱞᱟᱣ ᱢᱟᱲᱟᱝ ᱮᱱᱟᱭ᱾ ᱟᱨ ᱵᱟᱡᱟᱨ ᱥᱮᱱ ᱢᱟ ᱱᱟᱦᱟᱜ ᱟᱹᱣᱨᱤ ᱵᱚᱱ ᱨᱩᱣᱟᱹᱲᱟ᱾ ᱵᱟᱨ ᱯᱮ ᱫᱤᱱ ᱪᱷᱩᱴᱤ ᱠᱟᱹᱴᱤᱡ ᱡᱟᱹᱥᱛᱤ ᱧᱚᱜ ᱟᱠᱟᱱᱟ, ᱟᱫᱚ ᱚᱱᱟ ᱪᱷᱩᱴᱤ ᱨᱮᱜᱮ ᱱᱟᱦᱟᱜ ᱵᱟᱹᱫᱽ ᱨᱮ, ᱚᱱᱟ ᱨᱮᱱᱟᱝ ᱪᱷᱩᱴᱤ ᱵᱟᱹᱫᱽ ᱨᱮ ᱠᱟᱹᱢᱤ ᱞᱟᱜᱟᱣ ᱦᱩᱭᱩᱜ ᱠᱟᱱᱟ᱾ ᱟᱨ ᱛᱟᱵᱚᱱ ᱱᱚᱜᱼᱚᱭ ᱵᱟᱲᱜᱮ ᱞᱟᱛᱟᱨ ᱵᱟᱹᱫᱽ, ᱵᱟᱹᱫᱽ ᱦᱚᱸ ᱟᱹᱰᱤ ᱥᱟᱺᱜᱤᱧ ᱫᱚ᱾ ᱟᱨ ᱚᱱᱛᱮ ᱨᱮᱫᱚ ᱯᱤᱥᱟᱹᱣᱮᱫᱼᱟ ᱠᱚ, ᱚᱱᱟ ᱫᱟᱞᱮᱫᱼᱟ ᱠᱚ ᱱᱟᱦᱟᱜ ᱦᱩᱲᱩ᱾ ᱱᱮᱛᱟᱨ ᱢᱟ ᱢᱮᱥᱤᱱ ᱛᱮᱜᱮ ᱠᱚ ᱫᱟᱞᱮᱫ ᱫᱚ᱾ ᱟᱨ ᱱᱚᱜᱼᱚ ᱱᱚᱣᱟ ᱠᱚᱨᱮ ᱫᱚ ᱪᱟᱵᱟ ᱵᱟᱲᱟ ᱜᱚᱫ ᱟᱠᱟᱱᱟ᱾ ᱟᱨ ᱱᱮᱛᱟᱨ ᱢᱟ ᱦᱩᱲᱩ ᱤᱨ ᱦᱩᱭ ᱠᱮᱫ ᱠᱷᱟᱱ ᱵᱚᱱ ᱫᱟᱞ ᱛᱟᱨᱟ ᱠᱟᱜ ᱠᱟᱱᱟ ᱵᱚᱱ ᱵᱟᱹᱫᱽ ᱨᱮᱜᱮ, ᱚᱲᱟᱜ ᱠᱚᱢᱟ ᱵᱟᱵᱚᱱ ᱤᱫᱤᱭᱮᱫᱼᱟ᱾ ᱱᱚᱝᱠᱟ ᱢᱮᱥᱮᱫ ᱠᱮᱜᱼᱟ ᱪᱮᱫᱟᱭ? ᱟᱹᱵᱤᱱ ᱦᱚᱸᱵᱤᱱ ᱫᱟᱞ ᱛᱟᱨᱟᱭ ᱞᱟᱹᱜᱤᱫᱚᱜ? ᱱᱚᱣᱟ ᱜᱟᱹᱰᱤ ᱛᱮᱜᱮ? ᱮᱱᱠᱷᱟᱱ ᱠᱷᱟᱹᱨᱟᱹᱭ ᱢᱟ ᱵᱟᱹᱵᱤᱱ ᱤᱫᱤᱭᱟ? ᱟᱨ ᱦᱟᱸᱰᱮᱢ ᱜᱩᱨᱤᱡ ᱴᱷᱤᱠ ᱟᱠᱟᱫ ᱫᱚ ᱠᱷᱟᱹᱨᱟᱹᱭ? ᱚᱱᱟ ᱵᱤᱱ ᱟᱹᱜᱩᱭᱟ? ᱟᱨ ᱵᱟᱠᱷᱟᱱ ᱚᱱᱟ ᱟᱨᱦᱚᱸ ᱫᱟᱜ ᱠᱚᱛᱮ ᱥᱤᱴᱜᱤᱨᱟᱭ᱾ ᱦᱳᱭ, ᱟᱹᱜᱩ ᱥᱩᱨ ᱟᱠᱟᱫ ᱨᱮᱠᱚ᱾ ᱟᱹᱰᱤ ᱵᱤᱱ ᱥᱩᱵᱤᱫᱷᱟ ᱜᱚᱫ ᱮᱱᱟ ᱛᱚᱵᱮ, ᱟᱹᱜᱩ ᱥᱩᱨ ᱟᱠᱟᱫ ᱠᱚ ᱜᱟᱹᱰᱤ ᱱᱚᱰᱮ ᱜᱮ᱾ ᱦᱮᱸ᱾ ᱜᱟᱹᱲ ᱠᱚ ᱯᱤᱥᱟᱹ ᱦᱚᱪᱚᱭᱮᱫᱼᱟ ᱪᱮ? ᱦᱮᱸ᱾ ᱦᱮᱸ, ᱦᱳᱭ᱾ ᱦᱮᱸ᱾ ᱚ ᱦᱚᱸ, ᱦᱳᱭ, ᱱᱚᱛᱮ ᱨᱮᱜᱮ ᱫᱟᱞ ᱛᱚᱨᱟ ᱦᱚᱪᱚᱭ ᱵᱤᱱ᱾ ᱱᱚᱰᱮ ᱫᱚ ᱚᱠᱚᱭ ᱦᱚᱨᱦᱚ ᱠᱮᱫ ᱵᱤᱱᱟᱭ ᱪᱮ ᱪᱤᱞᱤ? ᱪᱤᱞᱤ ᱵᱤᱱ ᱴᱩᱯᱨᱤ ᱠᱮᱫᱮᱭᱟ? ᱦᱚᱨᱦᱚᱭᱤᱡ? ᱵᱟᱲᱜᱮ ᱞᱟᱛᱟᱨ ᱵᱟᱹᱫᱽ ᱫᱚ᱾ ᱟᱫᱚ ᱱᱚᱣᱟ ᱛᱮᱫᱚ ᱠᱚ ᱵᱚᱛᱚᱨ ᱧᱚᱜᱚᱜ ᱠᱟᱱᱟ, ᱵᱚᱛᱚᱨᱚᱜ ᱠᱟᱱ ᱜᱮᱭᱟ ᱠᱚ᱾ ᱦᱮᱸ, ᱦᱚᱲ ᱛᱤᱸᱜᱩ ᱟᱠᱟᱱ ᱞᱮᱠᱟ ᱵᱟ᱾ ᱦᱳᱭ᱾ ᱟᱨ ᱟᱲᱮ ᱠᱚ ᱥᱚᱠᱛᱚ ᱜᱟᱡᱟᱲ ᱟᱠᱟᱱᱟ, ᱠᱷᱟᱹᱞᱤ ᱚᱱᱟ ᱥᱟᱠᱟᱢ ᱛᱮ ᱵᱮᱫᱷᱟ ᱠᱟᱱᱟ ᱡᱟᱸᱜᱟ ᱠᱚᱨᱮ᱾ ᱟᱨ ᱱᱚᱜᱼᱚ ᱱᱚᱝᱠᱟ ᱯᱩᱨᱟᱹ ᱱᱚᱣᱟ ᱡᱟᱹᱯᱩᱫ ᱨᱮ ᱛᱤᱨᱩᱵ ᱡᱟᱞᱟᱫ ᱪᱟᱵᱟ ᱠᱮᱜᱼᱟᱭ ᱦᱩᱲᱩ ᱠᱚ, ᱟᱵᱚᱣᱟᱜ ᱦᱚᱸ ᱥᱚᱠᱛᱚ ᱡᱟᱞᱟᱫ ᱟᱠᱟᱜᱼᱟᱭ, ᱚᱱᱟ ᱛᱮᱜᱮ ᱤᱨ ᱦᱚᱸ ᱜᱮ ᱵᱟᱝ ᱩᱥᱟᱹᱨᱟᱜ ᱠᱟᱱᱟ᱾ ᱟᱨ ᱚᱱᱠᱟ ᱫᱚ ᱦᱟᱸᱜ ᱢᱩᱞᱤᱭᱟᱹ ᱠᱚᱫᱚ ᱵᱟᱵᱚᱱ ᱧᱟᱢ ᱟᱠᱟᱫ ᱠᱚᱣᱟ, ᱟᱵᱚ ᱥᱩᱢᱩᱝ ᱜᱮᱭᱟᱵᱚᱱ᱾ ᱥᱟᱨ ᱛᱮᱠᱚ ᱟᱠᱚ ᱯᱮ ᱦᱚᱲ, ᱯᱮ ᱵᱚᱭᱦᱟ, ᱟᱨ ᱛᱟᱵᱚᱱ ᱤᱧ ᱢᱟ ᱱᱚᱜᱼᱚᱭ ᱱᱤᱛᱚᱝ ᱩᱛᱟᱹᱨ ᱵᱮᱲᱟ ᱵᱮᱲᱟᱧ ᱥᱮᱱᱚᱜ ᱠᱟᱹᱱᱟᱹᱧ᱾ ᱛᱚ ᱴᱷᱤᱠ ᱜᱮᱭᱟ ᱛᱟᱵᱚᱱ, ᱟᱨ ᱵᱷᱤᱰᱤᱭᱳ ᱨᱮ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱤᱧ ᱦᱟᱸᱜ ᱵᱟᱹᱫᱽ ᱟᱹᱣᱨᱤᱧ ᱥᱮᱴᱮᱨᱚᱜᱼᱟ, ᱛᱤᱱᱟᱹᱜ ᱜᱟᱱ ᱠᱚ ᱟᱹᱫᱷᱤ ᱟᱠᱟᱫ ᱦᱟᱸᱜ᱾ ᱵᱷᱤᱰᱤᱭᱳ ᱨᱮ ᱛᱟᱵᱚᱱ ᱛᱚᱸᱜᱮ ᱠᱟᱛᱮᱱ ᱛᱟᱦᱮᱸ ᱠᱚᱜ ᱯᱮ ᱦᱟᱸᱜ᱾ ᱱᱚᱜᱼᱚᱭ ᱥᱮᱴᱮᱨ ᱮᱱᱟ ᱵᱚᱱ ᱵᱟᱹᱫᱽ ᱫᱚ, ᱟᱨ ᱱᱚᱛᱮᱱᱟᱜ ᱫᱚ ᱛᱟᱵᱚᱱ ᱟᱹᱣᱨᱤ ᱵᱤᱞᱤᱜᱼᱟ᱾ ᱱᱚᱜᱼᱚᱭ ᱟᱨᱟᱜ ᱤᱫᱤᱜ ᱠᱟᱱᱟ, ᱦᱟᱱᱛᱮᱱᱟᱜ ᱤᱨ ᱤᱨ ᱛᱮᱜᱮ ᱱᱟᱦᱟᱜ ᱵᱤᱞᱤᱜᱼᱟ᱾ ᱫᱚ ᱞᱟᱛᱟᱨ ᱥᱮᱱ ᱢᱮᱱᱟᱜᱼᱟ᱾ ᱱᱮᱜᱼᱮ ᱱᱤᱭᱟᱹ ᱠᱚᱫᱚ ᱱᱟᱦᱟᱜ ᱱᱚᱛᱮ ᱫᱚ ᱨᱚᱦᱚᱭ ᱞᱮᱫ ᱛᱟᱦᱮᱱ ᱵᱚᱱ, ᱟᱨ ᱦᱟᱱᱛᱮ ᱪᱮᱛᱟᱱ ᱛᱮ ᱱᱟᱦᱟᱜ ᱵᱤᱞᱤ ᱟᱠᱟᱱᱟ᱾ ᱛᱚ ᱱᱟᱥᱮ ᱱᱟᱥᱮ ᱧᱮᱞ ᱧᱟᱢᱚᱜ ᱠᱟᱱᱟ ᱠᱚ, ᱥᱟᱨ ᱛᱟᱠᱚ ᱚᱱᱛᱮ ᱨᱮ ᱢᱮᱱᱟᱜ ᱠᱚᱣᱟ᱾ ᱥᱤᱛᱩᱝ ᱫᱚ ᱩᱸᱜᱩᱫ ᱟᱠᱟᱱᱟ ᱠᱚ᱾ ᱱᱚᱜᱼᱚ ᱱᱚᱰᱮ ᱠᱷᱚᱱᱟᱜ ᱦᱟᱱᱛᱮ ᱫᱚ ᱡᱚᱛᱚ ᱵᱤᱞᱤ ᱪᱟᱵᱟ ᱟᱠᱟᱱᱟ᱾ ᱟᱨ ᱱᱚᱜᱼᱚ ᱱᱚᱣᱟ ᱠᱚᱨᱮ ᱫᱚ ᱟᱹᱰᱤ ᱥᱟᱸᱜᱮ ᱥᱟᱸᱜᱮ ᱠᱚ ᱤᱨᱚᱜ ᱠᱟᱱᱟ᱾ ᱚᱠᱟ ᱠᱚᱨᱮᱱ ᱪᱚᱠᱚ ᱧᱟᱢ ᱟᱠᱟᱫ ᱠᱚᱣᱟ ᱢᱩᱞᱤᱭᱟᱹ ᱠᱚ᱾ ᱜᱟᱹᱲ ᱫᱚ ᱟᱹᱰᱤ ᱞᱚᱜᱚᱱ ᱠᱚ ᱧᱟᱢ ᱠᱚᱣᱟ᱾ ᱟᱹᱰᱤ ᱢᱟᱨᱟᱝ ᱯᱮ ᱦᱚᱨᱟ ᱠᱮᱜᱼᱟ ᱪᱮ? ᱟᱨ ᱠᱟᱹᱴᱤᱡ ᱠᱷᱟᱱ ᱦᱚᱸ ᱛᱚ ᱯᱩᱨᱟᱹᱜᱼᱟ, ᱠᱚᱢ ᱫᱷᱟᱨᱟ ᱥᱟᱨᱮᱡ ᱟᱠᱟᱱᱟ ᱛᱮ᱾ ᱟᱨ ᱥᱚᱨᱦᱟᱭ ᱵᱟᱥᱠᱮ ᱜᱮ ᱱᱟᱦᱟᱜ ᱤᱨᱚᱜ ᱫᱚ ᱮᱦᱚᱵ ᱟᱠᱟᱜᱼᱟ ᱵᱚᱱ, ᱟᱨ ᱢᱩᱞᱤᱭᱟᱹ ᱠᱚᱢᱟ ᱵᱟᱠᱚ ᱧᱟᱢᱚᱜ ᱠᱟᱱᱟ, ᱟᱵᱚ ᱥᱩᱢᱩᱝ ᱜᱮ᱾ ᱛᱚ ᱱᱚᱜᱼᱚᱭ ᱥᱟᱭᱤᱰ ᱟᱠᱟᱱᱟ ᱵᱚᱱ, ᱥᱟᱭᱠᱮᱞ ᱠᱚᱞᱮ ᱟᱹᱜᱩ ᱛᱚᱨᱟ ᱟᱠᱟᱜᱼᱟ᱾ ᱱᱚᱣᱟ ᱫᱚ ᱮᱴᱟᱜ ᱦᱚᱲᱟᱜ ᱠᱟᱱᱟ, ᱟᱨ ᱟᱵᱚ ᱫᱚ ᱱᱟᱦᱟᱜ ᱱᱚᱜᱼᱚᱭ ᱱᱚᱣᱟ ᱛᱮ ᱦᱮᱡ ᱦᱩᱭ ᱟᱠᱟᱱᱟ᱾ ᱟᱨ ᱥᱟᱺᱜᱤᱧ ᱫᱷᱟᱨᱟ ᱜᱮᱭᱟ ᱥᱮ ᱵᱟᱹᱫᱽ, ᱮᱱᱠᱷᱟᱱ ᱦᱤᱡᱩᱜ ᱦᱤᱡᱩᱜ ᱛᱮᱜᱮ ᱟᱹᱰᱤ ᱜᱟᱱ ᱥᱚᱢᱚᱭ ᱞᱟᱜᱟᱜᱼᱟ᱾ ᱟᱨ ᱛᱮᱦᱮᱧ ᱫᱚ ᱨᱤᱢᱤᱞ ᱥᱤᱛᱩᱝ, ᱨᱤᱢᱤᱞ ᱥᱤᱛᱩᱝ ᱮ, ᱟᱨᱦᱚᱸ ᱫᱟᱜ ᱠᱚ ᱦᱤᱡᱩᱜᱼᱟ ᱥᱮ ᱱᱟᱦᱟᱜ ᱪᱮᱫ ᱞᱮᱠᱟ, ᱮᱱᱠᱷᱟᱱ ᱩᱭ ᱵᱷᱤᱸᱫᱟᱹᱲ ᱠᱟᱛᱮᱱ ᱟᱨᱦᱚᱸ ᱡᱚᱵᱮᱜᱼᱟ, ᱡᱟᱦᱟᱸ ᱛᱚ ᱡᱚᱵᱮᱭᱟᱠᱟᱱᱟ᱾ ᱟᱨ ᱱᱚᱜᱼᱚᱭ ᱱᱚᱣᱟ ᱱᱟᱦᱟᱜ ᱛᱟᱵᱚᱱ ᱮᱦᱚᱵ ᱦᱩᱭ ᱟᱠᱟᱱᱟ, ᱦᱚᱞᱟ ᱚᱱᱠᱟ ᱫᱚ ᱮᱦᱚᱵ ᱟᱠᱟᱜᱼᱟ ᱵᱚᱱ᱾ ᱟᱨ ᱱᱮᱜᱼᱮ ᱱᱤᱱᱟᱹᱜ ᱵᱟᱹᱠᱤ ᱢᱮᱱᱟᱜᱼᱟ᱾ ᱱᱚᱜᱼᱚᱭ ᱱᱚᱣᱟ ᱱᱟᱦᱟᱜ ᱞᱟᱛᱟᱨᱟᱜ ᱦᱚᱸ ᱟᱵᱚᱣᱟᱜ ᱜᱮ᱾ ᱛᱚ ᱱᱚᱜᱼᱚᱭ ᱥᱟᱨ ᱪᱷᱩᱴᱟᱹᱣ ᱟᱠᱟᱱᱟᱭ ᱟᱨ ᱟᱞᱮ ᱫᱚ ᱡᱤᱨᱟᱹᱣ ᱧᱚᱜ ᱟᱠᱟᱱᱟᱞᱮ᱾ ᱦᱟᱱᱮ ᱦᱟᱱᱛᱮ ᱨᱮ ᱛᱟᱵᱚᱱ ᱵᱟᱨ ᱦᱚᱲ ᱠᱤᱱ ᱪᱟᱛᱚᱢ ᱟᱛᱮᱱ ᱫᱩᱲᱩᱵ ᱟᱠᱟᱱᱟ ᱠᱤᱱ᱾ ᱟᱨ ᱫᱟᱨᱮ ᱩᱢᱩᱞ ᱠᱚᱢᱟ ᱚᱱᱠᱟ ᱵᱟᱹᱱᱩᱜ ᱟᱹᱱᱤᱡ ᱥᱮ, ᱮᱱᱠᱷᱟᱱ ᱚᱱᱠᱟ ᱪᱟᱛᱚᱢ ᱩᱢᱩᱞ ᱨᱮᱜᱮ ᱫᱩᱲᱩᱵ ᱦᱩᱭᱩᱜ ᱠᱟᱱᱟ᱾ ᱟᱨ ᱟᱹᱰᱤ ᱫᱚ ᱵᱟᱭ ᱥᱤᱛᱩᱝ ᱠᱟᱱᱟ, ᱨᱤᱢᱤᱞ ᱟᱠᱟᱫᱼᱟᱭ ᱥᱮ, ᱮᱱᱠᱷᱟᱱ ᱩᱱᱟᱹᱜ ᱥᱤᱛᱩᱝ ᱵᱟᱝ ᱵᱩᱡᱷᱟᱹᱜ ᱠᱟᱱᱟ᱾ ᱛᱚ ᱴᱷᱤᱠ ᱜᱮᱭᱟ ᱛᱟᱵᱚᱱ, ᱟᱨ ᱛᱤᱨᱮ ᱱᱟᱦᱟᱜ ᱞᱮ ᱯᱩᱨᱟᱹᱣᱮᱜᱼᱟ, ᱵᱷᱤᱰᱤᱭᱳ ᱨᱮ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱤᱨᱚᱜ, ᱦᱩᱲᱩ ᱤᱨᱚᱜ ᱠᱚ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱩᱱᱟᱹᱜ ᱫᱤᱱ ᱯᱚᱨᱮ ᱤᱨ ᱦᱩᱭᱩᱜ ᱠᱟᱱᱟ᱾ ᱱᱚᱣᱟ ᱢᱟ ᱢᱤᱫ ᱥᱮᱨᱢᱟ ᱨᱮ ᱢᱤᱫ ᱫᱷᱟᱣ ᱜᱮᱢ ᱤᱨᱟ, ᱛᱚ ᱵᱟᱨ ᱯᱮ ᱥᱮᱨᱢᱟ ᱵᱟᱹᱫᱽ ᱨᱮ ᱵᱟᱵᱚᱱ ᱤᱨ ᱵᱟᱲᱟ ᱟᱠᱟᱫᱼᱟ, ᱛᱚ ᱱᱤᱭᱟᱹ ᱫᱷᱟᱣ ᱱᱟᱦᱟᱜ ᱱᱚᱜᱼᱚᱭ ᱤᱨ ᱦᱩᱭᱩᱜ ᱠᱟᱱᱟ᱾ ᱛᱚ ᱵᱮᱥ ᱵᱩᱡᱷᱟᱹᱜ ᱠᱟᱱᱟ, ᱟᱨ ᱥᱤᱛᱩᱝ ᱠᱷᱟᱱ ᱦᱤᱱᱟᱹᱝ ᱟᱹᱲᱤᱥ ᱜᱮ ᱵᱩᱡᱷᱟᱹᱜᱼᱟ ᱯᱟᱞᱮᱱᱚᱜ᱾ ᱛᱚ ᱛᱮᱦᱮᱧ ᱫᱚ ᱚᱱᱠᱟ ᱵᱟᱭ ᱥᱤᱛᱩᱝ ᱮᱜᱼᱟ ᱥᱮ, ᱮᱱᱠᱷᱟᱱ ᱴᱷᱤᱠ ᱜᱮ ᱵᱩᱡᱷᱟᱹᱜ ᱠᱟᱱᱟ᱾ ᱟᱨ ᱫᱟᱠᱟ ᱠᱚᱫᱚ ᱱᱟᱦᱟᱜ ᱵᱟᱵᱚᱱ ᱟᱹᱜᱩ ᱛᱚᱨᱟ ᱟᱠᱟᱫᱼᱟ, ᱥᱤᱫᱷᱟᱹ ᱥᱮᱱᱚᱜ ᱟᱵᱚᱱ᱾ ᱤᱨ ᱵᱟᱲᱟ, ᱤᱨ ᱵᱟᱲᱟ ᱚᱲᱟᱜ ᱛᱮ ᱥᱮᱱᱚᱜ ᱟᱵᱚᱱ᱾ ᱛᱚ ᱴᱷᱤᱠ ᱜᱮᱭᱟ ᱛᱟᱵᱚᱱ, ᱟᱨ ᱱᱚᱜᱼᱚ ᱱᱚᱝᱠᱟ ᱡᱚᱲᱟᱣ ᱠᱟᱛᱮᱱ ᱛᱟᱦᱮᱸ ᱠᱚᱜ ᱯᱮ, ᱛᱤᱨᱮ ᱱᱟᱦᱟᱜ ᱞᱮ ᱤᱨ ᱯᱩᱨᱟᱹᱣᱮᱜᱼᱟ᱾ ᱟᱨ ᱤᱱᱟᱹ ᱯᱚᱨᱮ ᱱᱟᱦᱟᱜ ᱵᱷᱤᱰᱤᱭᱳ ᱠᱚᱱᱴᱤᱱᱤᱭᱩ ᱦᱩᱭᱩᱜᱼᱟ᱾ ᱛᱚ ᱤᱧ ᱦᱚᱸ ᱵᱟᱹᱫᱽ ᱨᱮ ᱛᱟᱵᱚᱱᱤᱧ ᱟᱬᱜᱚ ᱞᱮᱱ ᱜᱮ, ᱵᱷᱟᱥᱚᱱ ᱜᱤᱧ ᱰᱷᱮᱨᱮᱜᱼᱟ, ᱵᱟᱠᱷᱟᱱ ᱦᱟᱸᱜ ᱯᱮ ᱢᱮᱱᱟ, "ᱟᱢ ᱫᱚ ᱠᱷᱟᱹᱞᱤ ᱜᱮ ᱵᱟᱢ ᱤᱨᱚᱜ ᱠᱟᱱᱟ, ᱵᱷᱟᱥᱚᱱ ᱜᱮᱢ ᱵᱷᱟᱥᱚᱱᱮᱜᱼᱟ᱾" ᱛᱚ ᱱᱤᱛᱚᱜ ᱢᱤᱫ ᱰᱚᱸᱰᱮᱠ ᱡᱤᱨᱟᱹᱣ ᱧᱚᱜ ᱞᱮᱱᱟᱞᱮ᱾ ᱛᱚ ᱟᱫᱚ ᱚᱱᱟ ᱠᱷᱟᱹᱛᱤᱨ ᱟᱹᱰᱤ ᱫᱤᱱ ᱯᱚᱨᱮ, ᱟᱹᱰᱤ ᱫᱤᱱ ᱠᱷᱚᱱᱟᱜ ᱟᱯᱮ ᱠᱚ ᱥᱟᱞᱟᱜ ᱧᱮᱯᱮᱞ ᱨᱚᱯᱚᱲ ᱵᱟᱝ ᱦᱩᱭ ᱟᱠᱟᱱᱟ᱾ ᱛᱚ ᱤᱧ ᱱᱟᱥᱮ ᱫᱷᱟᱨᱟ ᱟᱯᱮ ᱠᱚ ᱥᱟᱞᱟᱜ ᱠᱟᱹᱴᱤᱡ ᱨᱚᱯᱚᱲ ᱧᱚᱜᱚᱜ ᱟᱹᱧ᱾ ᱛᱚ ᱚᱱᱟ ᱤᱫᱤ ᱛᱮ ᱱᱟᱦᱟᱜ ᱛᱟᱵᱚᱱ ᱢᱤᱫ ᱰᱚᱸᱰᱮᱠ ᱱᱚᱜᱼᱚᱭ ᱡᱤᱨᱟᱹᱣ ᱥᱚᱢᱚᱭ ᱨᱮ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱱᱤᱛᱚᱝ ᱤᱨ ᱞᱮᱜᱮ ᱵᱚᱱ᱾ ᱯᱩᱨᱟᱹ ᱢᱟᱰᱟᱢ ᱡᱳᱨᱥᱳᱨᱮ ᱤᱨᱚᱜ ᱠᱟᱱᱟ᱾ ᱩᱱᱠᱤᱱ ᱵᱟᱨᱭᱟ ᱠᱤᱱ ᱫᱩᱲᱩᱵ ᱟᱠᱟᱱᱟ ᱛᱟᱹᱞᱤᱧ᱾ ᱟᱨ ᱱᱮᱜᱼᱮ ᱱᱤᱱᱟᱹᱜ ᱢᱮᱱᱟᱜ ᱪᱟᱵᱟ ᱦᱩᱭ ᱟᱠᱟᱱᱟ᱾ ᱟᱨ ᱱᱩᱠᱩ ᱜᱟᱹᱲ ᱨᱮᱱ ᱢᱩᱞᱤᱭᱟᱹ᱾ ᱱᱩᱠᱩ ᱫᱚ ᱱᱟᱦᱟᱜ ᱫᱟᱠᱟ ᱡᱚᱢ ᱠᱚ ᱪᱷᱩᱴᱤ ᱜᱚᱫ ᱮᱱᱟ᱾ ᱟᱨ ᱱᱤᱛᱚᱝ ᱥᱚᱢᱚᱭ ᱦᱩᱭᱩᱜ ᱠᱟᱱᱟ 12ᱴᱟ᱾ ᱚᱠᱟ ᱥᱮᱫ ᱯᱮ ᱡᱚᱢ ᱞᱟᱹᱜᱤᱫ? ᱚᱱᱛᱮ ᱥᱮᱫ? ᱢᱟᱹᱰᱤ ᱯᱮ ᱟᱹᱜᱩ ᱟᱠᱟᱫ ᱪᱮ ᱰᱤᱭᱟᱝ? ᱢᱟᱹᱰᱤ᱾ ᱱᱩᱠᱩ ᱫᱚ ᱜᱟᱹᱲ ᱨᱮᱱ ᱢᱩᱞᱤᱭᱟᱹ ᱠᱟᱱᱟ ᱠᱚ᱾ ᱟᱨ ᱟᱵᱚ ᱫᱚ ᱱᱟᱦᱟᱜ ᱫᱟᱠᱟ ᱡᱚᱢ ᱠᱚᱫᱚ ᱟᱹᱣᱨᱤ ᱵᱚᱱᱟ᱾ ᱪᱮ ᱫᱟᱠᱟ ᱨᱮᱸᱜᱮᱡᱮᱫ ᱢᱮᱭᱟ? ᱫᱟᱠᱟ ᱨᱮᱸᱜᱮᱡᱮᱫ ᱢᱮᱭᱟ ᱪᱮ? ᱟᱨ ᱥᱟᱨ ᱫᱚ ᱯᱩᱨᱟᱹ ᱡᱳᱨᱥᱳᱨ ᱪᱷᱩᱴᱟᱹᱣ ᱟᱠᱟᱱᱟᱭ᱾ ᱟᱨ ᱤᱧ ᱦᱚᱸ, ᱡᱚᱛᱚ ᱦᱚᱲ ᱜᱮ ᱱᱤᱛᱚᱜ ᱱᱟᱦᱟᱜ ᱟᱞᱮ ᱯᱮ ᱵᱚᱭᱦᱟ ᱟᱨ ᱱᱩᱭ ᱢᱟᱰᱟᱢ᱾ ᱡᱤᱨᱟᱹᱣ ᱧᱚᱜ ᱱᱚᱜᱼᱚᱭ ᱛᱟᱨᱟᱝ ᱫᱚ ᱛᱟᱵᱚᱱ, ᱟᱨ ᱦᱟᱱᱛᱮ ᱯᱟᱹᱪᱷᱞᱟᱹ ᱥᱮᱫ ᱨᱮᱠᱤᱱ ᱫᱩᱲᱩᱵ ᱟᱠᱟᱱᱟ, ᱩᱱᱠᱤᱱ ᱫᱚᱠᱤᱱ ᱞᱟᱸᱜᱟᱭᱮᱱᱟ, ᱡᱤᱨᱟᱹᱣ ᱧᱚᱜ ᱟᱠᱟᱱᱟ ᱠᱤᱱ᱾ ᱱᱚᱣᱟ ᱢᱮᱥᱟ ᱵᱟᱨᱭᱟ ᱠᱮᱫᱟᱨ ᱱᱟᱦᱟᱜ ᱞᱮ ᱤᱨᱮᱜᱼᱟ᱾ ᱟᱨ ᱱᱮᱜᱼᱮ ᱱᱤᱱᱟᱹᱜ ᱛᱟᱵᱚᱱ ᱢᱮᱱᱟᱜᱼᱟ᱾ ᱟᱨᱚ ᱦᱟᱱᱛᱮ ᱵᱤᱞᱤ ᱟᱠᱟᱱᱟ ᱞᱟᱛᱟᱨ ᱥᱮᱫ᱾ ᱵᱤᱞᱤ ᱟᱠᱟᱱ ᱜᱮᱭᱟ᱾ ᱱᱚᱜᱼᱚ ᱱᱚᱝᱠᱟ ᱥᱚᱠᱛᱚ ᱵᱷᱤᱸᱫᱟᱹᱲ ᱟᱠᱟᱱᱟ ᱥᱮ, ᱚᱱᱟᱛᱮ ᱞᱚᱜᱚᱱ ᱞᱚᱜᱚᱱ ᱵᱟᱭ ᱤᱨᱩᱜᱚᱜ ᱠᱟᱱᱟ᱾ ᱛᱚ ᱤᱨ ᱵᱟᱲᱟ ᱜᱚᱫ ᱞᱮᱜᱮ ᱵᱚᱱ ᱟᱨ ᱢᱤᱫ ᱫᱤᱱ ᱟᱫᱚᱞᱮ ᱢᱮᱱᱟ, ᱢᱤᱫ ᱫᱤᱱᱟᱜ ᱫᱤᱱ ᱤᱨ ᱧᱚᱜᱟ᱾ ᱵᱟᱹᱫᱽ ᱨᱮ ᱯᱤᱫᱷᱟᱹᱞᱣᱟ᱾ ᱦᱳᱭ᱾ ᱛᱚ ᱱᱚᱜᱼᱚᱭ ᱡᱚᱛᱚ ᱦᱚᱲ ᱛᱮ ᱦᱟᱸᱜ ᱪᱷᱩᱴᱟᱹᱣ ᱦᱩᱭ ᱟᱠᱟᱱᱟ ᱟᱨ ᱢᱩᱞᱤᱭᱟᱹ ᱠᱚᱢᱟ ᱵᱟᱠᱚ ᱧᱟᱢᱚᱜ ᱠᱟᱱᱟ, ᱮᱱᱠᱷᱟᱱ ᱟᱵᱚ ᱦᱚᱸᱵᱚᱱ ᱥᱟᱸᱜᱮ ᱧᱚᱜ ᱜᱮᱭᱟ ᱥᱮ᱾ ᱟᱫᱚ ᱫᱮᱞᱟ ᱛᱮᱦᱮᱧ ᱫᱚ ᱡᱚᱛᱚ ᱦᱚᱲ ᱛᱮᱵᱚᱱ ᱤᱨᱟ᱾ ᱟᱨ ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ᱾ ᱟᱨ ᱱᱚᱛᱮ ᱢᱟ ᱫᱟᱨᱮ ᱩᱢᱩᱞ ᱠᱚᱦᱚᱸ ᱵᱟᱹᱱᱩᱜ ᱟᱹᱱᱤᱡ, ᱫᱩᱲᱩᱵ ᱥᱟᱱᱟᱢ ᱨᱮᱦᱚᱸ ᱥᱤᱛᱩᱝ ᱨᱮᱜᱮᱢ ᱫᱩᱲᱩᱵᱼᱟ᱾ ᱛᱚ ᱚᱱᱟ ᱠᱷᱟᱹᱛᱤᱨ ᱟᱫᱚ ᱵᱟᱵᱚᱱ ᱡᱤᱨᱟᱹᱣ ᱵᱟᱲᱟᱜᱼᱟ, ᱟᱨ ᱤᱨ ᱦᱩᱭ ᱠᱟᱛᱮᱫ ᱟᱨ ᱚᱲᱟᱜ ᱥᱤᱫᱷᱟᱹ ᱥᱮᱱ ᱦᱩᱭᱩᱜᱼᱟ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱵᱟᱹᱫᱽ ᱠᱷᱚᱱᱟᱜ ᱫᱚ ᱮᱱᱟᱝ ᱫᱷᱟᱨᱟ ᱨᱮᱜᱮ ᱱᱟᱦᱟᱜ ᱵᱚᱱ ᱦᱮᱡ ᱨᱩᱣᱟᱹᱲ ᱮᱱᱟ᱾ ᱟᱨ ᱦᱟᱸᱰᱮ ᱤᱨ ᱤᱨ ᱛᱮ ᱞᱟᱸᱜᱟ ᱜᱮ ᱵᱩᱡᱷᱟᱹᱣ ᱜᱚᱫ ᱮᱱᱟ, ᱛᱚ ᱚᱱᱟ ᱤᱫᱤ ᱛᱮ ᱱᱟᱦᱟᱜ ᱚᱱᱛᱮ ᱨᱮ ᱵᱷᱤᱰᱤᱭᱳ ᱦᱚᱸ ᱛᱟᱵᱚᱱ ᱵᱟᱹᱧ ᱠᱚᱱᱴᱤᱱᱤᱭᱩ ᱫᱟᱲᱮᱭᱟᱠᱟᱫᱟᱹᱧ᱾ ᱟᱨ ᱱᱤᱛᱚᱝ ᱱᱚᱜᱼᱚᱭ ᱛᱟᱨᱟᱥᱤᱧ ᱵᱮᱲᱟ ᱠᱟᱱᱟ, ᱥᱤᱢ ᱠᱚᱠᱚ ᱵᱚᱞᱚᱱ ᱞᱟᱹᱜᱤᱫᱚᱜ ᱚᱲᱟᱜ ᱛᱮ᱾ ᱟᱨ ᱥᱟᱨ ᱫᱚ ᱱᱚᱛᱮ ᱨᱮ ᱪᱮᱫ ᱡᱚᱱᱚᱥᱮᱵᱟ ᱠᱮᱱᱫᱨᱚ ᱪᱮ ᱪᱮᱫ? ᱡᱚᱱᱚᱥᱮᱵᱟ ᱠᱮᱱᱫᱨᱚ᱾ ᱡᱚᱱᱚᱥᱮᱵᱟ ᱠᱮᱱᱫᱨᱚ ᱛᱚ ᱠᱷᱩᱞᱟᱹᱣ ᱟᱠᱟᱫᱟᱭ, ᱦᱟᱱᱛᱮ ᱨᱮ ᱞᱮᱯᱴᱚᱯ ᱢᱟᱱᱮ᱾ ᱟᱨ ᱱᱚᱜᱼᱚᱭ ᱤᱧᱟᱹᱜ ᱰᱚᱠᱩᱢᱮᱱᱴᱥ ᱠᱚ ᱪᱮᱫ ᱠᱚ ᱧᱟᱢ ᱧᱮᱞᱮᱫᱼᱟᱭ, ᱦᱮᱸ ᱪᱮ? ᱪᱮᱫ ᱠᱚ ᱢᱮᱱᱟᱜᱼᱟ ᱵᱟᱹᱱᱩᱜ, ᱢᱮᱱᱟᱜ ᱫᱚ ᱢᱮᱱᱟᱜᱼᱟ, ᱢᱟᱱᱮ ᱡᱮᱨᱚᱠᱥ ᱠᱚ ᱪᱮᱫ ᱠᱚ ᱡᱮᱨᱚᱠᱥ ᱟᱠᱟᱱᱟ ᱪᱮ ᱵᱟᱝ ᱜᱮ᱾ ᱥᱠᱚᱞᱟᱨᱥᱤᱯ ᱞᱟᱹᱜᱤᱫ ᱦᱟᱸᱜ ᱟᱯᱞᱟᱭ ᱞᱮᱫ ᱛᱟᱦᱮᱱ, ᱛᱚ ᱚᱱᱟ ᱠᱚᱜᱮ ᱧᱮᱞᱮᱫᱼᱟᱭ᱾ ᱟᱨ ᱱᱚᱜᱼᱚᱭ ᱱᱚᱝᱠᱟ ᱛᱟᱵᱚᱱ ᱛᱮᱦᱮᱧᱟᱜ ᱫᱤᱱ ᱫᱚ ᱠᱚᱴᱟᱭᱮᱱᱟ᱾ ᱦᱩᱲᱩ ᱤᱨᱚᱜ ᱡᱳᱨᱥᱳᱨ ᱪᱟᱹᱞᱩ ᱟᱠᱟᱱᱟ ᱟᱨ ᱟᱹᱣᱨᱤ ᱵᱚᱱ ᱪᱟᱵᱟᱭ ᱜᱮᱭᱟ ᱱᱟᱦᱟᱜ᱾ ᱟᱨ ᱱᱤᱛᱚᱝ ᱫᱚ ᱤᱥᱤᱱ ᱵᱟᱲᱟ ᱠᱚ ᱦᱩᱭᱩᱜᱼᱟ ᱱᱟᱦᱟᱜ, ᱫᱟᱠᱟ ᱠᱚ ᱪᱚᱸᱫᱟ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ, ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ, ᱢᱩᱪᱟᱹᱫ ᱨᱤᱧ ᱯᱟᱦᱴᱟ ᱥᱮᱱ ᱠᱷᱚᱱᱟᱜ᱾ ᱛᱟᱢ ᱱᱚᱛᱮ ᱠᱚᱭᱚᱜ ᱧᱚᱜ ᱢᱮ᱾ ᱢᱩᱪᱟᱹᱫ ᱩᱛᱟᱹᱨ ᱠᱮᱫ? ᱢᱩᱪᱟᱹᱫ ᱠᱮᱫ, ᱢᱩᱪᱟᱹᱫ ᱠᱟᱜ ᱠᱟᱹᱱᱟᱹᱧ᱾ ᱫᱟᱠᱟ ᱠᱚᱧ ᱪᱚᱸᱫᱟᱭᱟ ᱱᱤᱛᱚᱝ, ᱟᱨ ᱫᱷᱤᱱᱟᱹᱝ ᱵᱟᱹᱛᱤ ᱠᱚ ᱱᱟᱦᱟᱜ, ᱵᱟᱹᱛᱤ ᱢᱟᱨᱥᱟᱞ ᱩᱱᱟᱹᱜ ᱵᱷᱟᱹᱜᱤ ᱵᱟᱭ ᱧᱮᱞᱚᱜᱼᱟ᱾ ᱛᱚ ᱱᱤᱛᱚᱝ ᱟᱬᱜᱟᱛ ᱨᱮᱜᱮᱧ ᱢᱩᱪᱟᱹᱫ ᱠᱟᱜ ᱠᱟᱱᱟ᱾ ᱟᱨ ᱟᱢ ᱯᱟᱦᱴᱟ ᱥᱮᱱ ᱠᱷᱚᱱᱟᱜ ᱪᱮᱫ ᱞᱟᱹᱭ ᱧᱚᱜ ᱢᱮ, ᱟᱹᱰᱤ ᱠᱚᱰᱨᱟᱢ ᱤᱨ ᱠᱮᱜᱼᱟ᱾ ᱦᱮᱸ? ᱤᱨ ᱵᱟᱠᱷᱟᱱ ᱫᱚ, ᱱᱚᱣᱟ ᱛᱟᱞᱟᱨᱮ ᱵᱟᱨ ᱯᱮ ᱥᱮᱨᱢᱟ ᱵᱟᱹᱧ ᱤᱨ ᱵᱟᱲᱟ ᱞᱮᱜᱼᱟ ᱥᱮ, ᱱᱚᱣᱟ ᱛᱤ ᱦᱟᱹᱥᱩ ᱠᱟᱱᱟ ᱱᱚᱝᱠᱟ ᱥᱟᱵ᱾ ᱫᱟᱛᱨᱚᱢ ᱫᱟᱹᱭ, ᱥᱟᱵ ᱱᱟᱛᱮ ᱨᱮ ᱦᱚᱸ᱾ ᱫᱩᱲᱩᱵ ᱛᱚᱨᱟᱜ ᱢᱮ ᱫᱟᱹᱭ᱾ ᱫᱟᱜ ᱞᱩ᱾ ᱦᱮᱸ? ᱫᱮᱞᱟ᱾ ᱫᱟᱜ ᱮᱢ ᱞᱩᱞᱩ ᱠᱟᱱᱟ? ᱫᱩᱲᱩᱵ ᱛᱚᱨᱟ ᱧᱚᱜᱚᱜ ᱢᱮ, ᱡᱤᱨᱟᱹᱣ ᱧᱚᱜᱚᱜ ᱢᱮ᱾ ᱢᱟᱨ ᱟᱭᱳ ᱦᱚᱸ ᱩᱱᱤ ᱫᱟᱜ ᱮ ᱤᱫᱤᱭᱮᱜᱼᱟ᱾ ᱫᱟᱠᱟ ᱠᱚᱵᱚᱱ ᱪᱚᱸᱫᱟ ᱠᱮᱜᱼᱟ ᱪᱮ ᱢᱟᱨ ᱟᱭᱳ? ᱦᱮᱸ᱾ ᱟᱫᱚ ᱱᱤᱛᱚᱝ ᱡᱤᱨᱟᱹᱣ ᱧᱚᱜ ᱟᱠᱟᱱᱟᱢ ᱵᱟ? ᱦᱳᱭ, ᱡᱤᱨᱟᱹᱣ ᱧᱚᱜ ᱦᱩᱭ ᱟᱠᱟᱱᱟ᱾ ᱦᱚᱸ, ᱢᱤᱫᱴᱤᱡ ᱦᱚᱨᱟ ᱯᱩᱨᱟᱹᱜ ᱠᱟᱱᱟ ᱪᱮ ᱵᱟᱝᱟ, ᱟᱲᱮ ᱥᱩᱨ ᱛᱮ ᱤᱨᱚᱜ ᱠᱟᱱᱟᱭ᱾ ᱢᱤᱫᱴᱤᱡ ᱡᱚᱦᱚᱜ ᱱᱮ ᱟᱲᱮ ᱥᱩᱨ ᱥᱩᱨ ᱛᱮ ᱤᱨᱚᱜ ᱠᱟᱱᱟ ᱟᱨ ᱜᱷᱟᱱᱮ ᱜᱮᱢ ᱡᱤᱨᱟᱹᱜ ᱠᱟᱱᱟ᱾ ᱡᱤᱨᱟᱹᱜ ᱵᱟᱠᱷᱟᱱ ᱫᱚ᱾ ᱥᱟᱞᱟ ᱥᱤᱨᱚᱜ ᱫᱚ ᱵᱟᱝ᱾ ᱥᱟᱞᱟ ᱥᱤᱨᱚᱜ᱾ ᱚᱱᱠᱟ ᱫᱚ ᱦᱩᱱᱟᱹᱝ ᱛᱮᱦᱮᱧ ᱨᱩᱣᱟᱹᱲ ᱦᱩᱭ ᱠᱚᱜᱼᱟ, ᱟᱫᱚ ᱱᱟᱥᱮᱱᱟᱜ ᱤᱨᱚᱜ ᱛᱟᱦᱮᱸ ᱧᱚᱜ ᱠᱟᱱᱟ᱾ ᱟᱨ ᱢᱤᱫ ᱫᱤᱱ ᱪᱷᱩᱴᱤ ᱵᱚᱱ ᱮᱠᱥᱴᱮᱱᱰ ᱠᱮᱜᱼᱟ᱾ ᱤᱨᱚᱜ ᱞᱟᱹᱜᱤᱫ ᱛᱮ᱾ ᱤᱨᱚᱜ ᱞᱟᱹᱜᱤᱫ ᱛᱮ᱾ ᱛᱮᱦᱮᱧ ᱦᱩᱱᱟᱹᱝ ᱨᱩᱣᱟᱹᱲ ᱛᱟᱦᱮᱸ ᱠᱟᱱᱟ᱾ ᱵᱤᱞᱤᱭᱟᱜ ᱫᱚ ᱱᱟᱦᱟᱜ ᱪᱟᱵᱟ ᱞᱮᱠᱟ ᱵᱚᱱ ᱪᱟᱵᱟ ᱟᱠᱟᱫᱼᱟ᱾ ᱟᱨᱦᱚᱸ ᱯᱷᱮᱡᱽ ᱵᱟᱭ ᱯᱷᱮᱡᱽ ᱢᱮᱱᱟᱜ ᱜᱮᱭᱟ ᱤᱨᱚᱜ᱾ ᱚᱱᱠᱟ ᱜᱮ ᱱᱟᱦᱟᱜ ᱟᱨᱦᱚᱸ ᱪᱷᱩᱴᱤ ᱠᱚ ᱟᱹᱜᱩ ᱠᱟᱛᱮ ᱦᱮᱡ ᱦᱩᱭᱩᱜᱼᱟ᱾ ᱟᱫᱚ ᱢᱟᱰᱟᱢᱮ ᱢᱮᱱᱟ, ᱦᱚᱲ ᱫᱚᱠᱚ ᱫᱟᱬᱟᱱ ᱠᱟᱱᱟ ᱦᱟᱱᱮ ᱜᱳᱣᱟ ᱠᱚ ᱪᱮ ᱤᱭᱟᱹ ᱪᱮᱫ ᱠᱚᱠᱚ ᱢᱮᱱᱟ, ᱡᱟᱦᱟᱸ ᱠᱚ ᱫᱟᱬᱟᱱ ᱠᱟᱱᱟ ᱱᱟᱦᱟᱜ ᱫᱤᱥᱚᱢ ᱧᱮᱞ᱾ ᱟᱨ ᱟᱹᱞᱤᱧᱟᱜ ᱪᱷᱩᱴᱤ ᱫᱚ ᱱᱚᱣᱟ ᱵᱟᱹᱫᱽ ᱠᱚᱨᱮ ᱜᱮ ᱪᱟᱵᱟᱜ ᱠᱟᱱᱟ᱾ ᱯᱮᱲᱟ ᱦᱤᱨᱤ ᱛᱮ ᱵᱟᱨᱭᱟ ᱡᱟᱹᱥᱛᱤ ᱞᱮᱱ ᱛᱟᱦᱮᱱ, ᱦᱮᱸ ᱪᱮ? ᱦᱮᱸ? ᱮᱠᱥᱴᱨᱟ ᱞᱮᱱᱟ᱾ ᱯᱮᱲᱟ ᱦᱤᱨᱤ ᱥᱚᱨᱦᱟᱭ ᱠᱚ, ᱯᱮᱲᱟ ᱦᱤᱨᱤ ᱠᱚᱛᱮ ᱛᱮ ᱵᱟᱨᱭᱟ ᱡᱟᱹᱥᱛᱤᱭᱮᱱᱟ ᱪᱷᱩᱴᱤ, ᱛᱚ ᱚᱱᱟ ᱪᱷᱩᱴᱤ ᱫᱚ ᱱᱟᱦᱟᱜ ᱱᱚᱜᱼᱚᱭ ᱵᱟᱹᱫᱽ ᱠᱟᱹᱢᱤ ᱨᱮ ᱞᱟᱜᱟᱣ ᱦᱩᱭᱮᱱᱟ᱾ ᱵᱟᱹᱫᱽ ᱠᱟᱹᱢᱤ ᱨᱮ ᱞᱟᱜᱟᱣ ᱦᱩᱭᱮᱱᱟ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ ᱛᱟᱵᱚᱱ, ᱟᱨ ᱫᱟᱠᱟ ᱠᱚ ᱪᱚᱸᱫᱟᱭᱟ ᱱᱤᱛᱚᱜ᱾ ᱫᱟᱠᱟ ᱠᱚᱫᱚ ᱨᱚᱦᱚᱭ ᱪᱚᱸᱫᱟᱭ ᱟᱨ ᱵᱟᱠᱷᱟᱱ ᱟᱢ ᱢᱩᱪᱟᱹᱫ ᱢᱮ, ᱟᱢ ᱠᱚᱱᱴᱤᱱᱤᱭᱩᱭ ᱢᱮ᱾ ᱟᱨ ᱛᱤᱱᱟᱹᱜ ᱮᱢ ᱠᱚᱱᱴᱤᱱᱤᱭᱩᱭᱟ, ᱢᱩᱪᱟᱹᱫ ᱢᱮ ᱱᱚᱰᱮ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱ᱾